ᱰᱤᱥᱮᱢᱵᱚᱨ 2022 ᱦᱤᱥᱟᱹᱵ ᱛᱮ, ᱡᱟᱦᱟᱸ ᱰᱮᱴᱟ ᱦᱤᱥᱟᱹᱵ ᱛᱮ, 36,77,000 ᱦᱳᱣᱟᱴᱥᱮᱯ ᱮᱠᱟᱣᱩᱱᱴ ᱵᱮᱱ ᱟᱠᱟᱱᱟ, ᱭᱟᱱᱤ ᱠᱤ ᱯᱩᱨᱤ ᱛᱟᱨᱟ ᱵᱚᱱᱫᱚ ᱟᱠᱟᱱᱟ᱾ ᱭᱟᱱᱤ ᱠᱤ ᱡᱟᱦᱟᱸ ᱢᱮᱴᱟ ᱠᱳᱢᱯᱟᱱᱤ ᱢᱮᱱᱟᱭᱟ, ᱩᱱᱤ ᱱᱚᱣᱟ ᱮᱠᱟᱣᱩᱱᱴ ᱠᱚᱭ ᱵᱚᱱᱫᱚ ᱟᱠᱟᱫᱼᱟ᱾ ᱟᱹᱵᱤᱱᱟᱜ ᱦᱳᱣᱟᱴᱥᱮᱯ ᱮᱠᱟᱣᱩᱱᱴ ᱵᱚᱱᱫᱚᱜᱼᱟ, ᱞᱮᱠᱤᱱ ᱪᱮᱫ ᱠᱷᱟᱹᱛᱤᱨ? ᱥᱳ, ᱛᱮᱦᱮᱧᱟᱜ ᱵᱷᱤᱰᱤᱭᱳ ᱫᱚ ᱚᱱᱟ ᱵᱟᱨᱮᱛᱮ ᱠᱟᱱᱟ ᱠᱤ ᱟᱵᱚᱱᱟᱜ ᱡᱟᱦᱟᱸ ᱦᱳᱣᱟᱴᱥᱮᱯ ᱮᱠᱟᱣᱩᱱᱴ ᱢᱮᱱᱟᱜᱼᱟ, ᱪᱮᱫ ᱠᱷᱟᱹᱛᱤᱨ ᱵᱚᱱᱫᱚᱜᱼᱟ, ᱚᱠᱚᱭ ᱚᱠᱚᱭᱟᱜ ᱦᱳᱣᱟᱴᱥᱮᱯ ᱮᱠᱟᱣᱩᱱᱴ ᱵᱚᱱᱫᱚᱜᱼᱟ, ᱥᱮ ᱡᱚᱛᱚ ᱦᱚᱲᱟᱜ ᱵᱚᱱᱫᱚᱜᱼᱟ᱾ ᱥᱳ, ᱛᱮᱦᱮᱧᱟᱜ ᱵᱷᱤᱰᱤᱭᱳ ᱚᱱᱟ ᱵᱟᱨᱮ ᱛᱮᱵᱚᱱ ᱧᱮᱞᱟ᱾ ᱡᱚᱦᱟᱨ ᱡᱚᱦᱟᱨ ᱜᱮ, ᱛᱟᱦᱚᱞᱮ ᱫᱟᱨᱟᱢ ᱥᱮᱴᱮᱨ ᱱᱟᱵᱚᱱᱟ ᱟᱨᱦᱚᱸ ᱢᱤᱫᱴᱮᱱ ᱱᱟᱣᱟ ᱵᱷᱤᱰᱤᱭᱳ ᱨᱮ᱾ ᱤᱧ ᱠᱟᱨᱟᱢᱪᱟᱸᱫᱽ ᱥᱚᱨᱮᱱ, ᱟᱵᱚ ᱟᱯᱰᱮᱴ ᱛᱟᱦᱮᱱ ᱱᱚᱣᱟ ᱥᱟᱱᱛᱟᱲᱤ ᱴᱮᱠ ᱮᱰᱩᱠᱮᱥᱚᱱ ᱪᱮᱱᱮᱞ ᱨᱮ᱾ ᱥᱳ, ᱛᱮᱦᱮᱧᱟᱜ ᱵᱷᱤᱰᱤᱭᱳ ᱫᱚ ᱦᱳᱣᱟᱴᱥᱮᱯ ᱵᱟᱨᱮ ᱛᱮ ᱠᱟᱱᱟ ᱠᱤ ᱦᱳᱣᱟᱴᱥᱮᱯ ᱨᱮ ᱚᱱᱟ ᱪᱮᱫ ᱠᱷᱟᱹᱛᱤᱨ ᱛᱮ ᱟᱵᱚ ᱦᱳᱣᱟᱴᱥᱮᱯ ᱮᱠᱟᱣᱩᱱᱴ ᱵᱚᱱᱫᱚᱜᱼᱟ᱾ ᱥᱳ, ᱥᱤᱢᱯᱚᱞ ᱥᱟ ᱢᱤᱫᱴᱤᱡ ᱠᱟᱛᱷᱟ ᱵᱚᱱ ᱠᱞᱤᱭᱟᱨ ᱞᱮᱜᱮ ᱠᱤ ᱦᱳᱣᱟᱴᱥᱮᱯ ᱫᱚ ᱮᱠᱪᱩᱭᱮᱞᱤ ᱪᱮᱫ ᱠᱟᱱᱟ᱾ ᱦᱳᱣᱟᱴᱥᱮᱯ ᱫᱚ ᱥᱤᱢᱯᱚᱞ ᱥᱟ ᱢᱮᱥᱮᱧᱡᱟᱨ ᱠᱟᱱᱟ, ᱡᱮᱥᱮ ᱯᱷᱮᱥᱵᱩᱠ ᱭᱟ ᱛᱚ ᱡᱟᱦᱟᱸ ᱠᱚᱨᱮ ᱵᱚᱱ ᱪᱮᱴᱤᱝ ᱟᱵᱚᱱ, ᱡᱟᱦᱟᱸ ᱡᱤᱱᱤᱥ ᱜᱮᱵᱚᱱ ᱤᱭᱟᱹ᱾ ᱞᱮᱠᱤᱱ ᱦᱳᱣᱟᱴᱥᱮᱯ ᱫᱚ ᱚᱱᱠᱟᱱᱟᱜ ᱡᱤᱱᱤᱥ ᱠᱟᱱᱟ ᱡᱟᱦᱟᱸ ᱨᱮ ᱯᱷᱳᱴᱳ, ᱵᱷᱤᱰᱤᱭᱳ, ᱴᱮᱠᱥᱴ, ᱡᱟᱦᱟᱱ ᱚᱱᱠᱟᱱᱟᱜ ᱰᱚᱠᱩᱢᱮᱱᱴ ᱠᱚᱵᱚᱱ ᱥᱮᱱᱰ ᱫᱟᱲᱮᱭᱟᱜᱼᱟ ᱵᱚᱱ ᱦᱟᱹᱱᱤ ᱡᱟᱦᱟᱸᱭ ᱟᱫᱟᱨ ᱯᱟᱨᱥᱚᱱ, ᱭᱟᱱᱤ ᱡᱟᱦᱟᱸᱭ ᱟᱵᱚᱱᱤᱡ ᱜᱟᱛᱮ ᱢᱮᱱᱟᱭᱟ ᱛᱚ ᱯᱷᱮᱢᱤᱞᱤ ᱢᱮᱢᱵᱟᱨ ᱡᱟᱦᱟᱸᱭ ᱜᱮ ᱢᱮᱱᱟᱭᱟ, ᱩᱱᱤ ᱴᱷᱮᱱ ᱵᱚᱱ ᱥᱮᱴᱮᱨ ᱫᱟᱲᱮᱭᱟᱜᱼᱟ᱾ ᱥᱳ, ᱦᱳᱣᱟᱴᱥᱮᱯ ᱮᱠᱟᱣᱩᱱᱴ ᱫᱚ ᱪᱮᱫ ᱠᱷᱟᱹᱛᱤᱨ ᱵᱚᱱᱫᱚᱜᱼᱟ? ᱥᱳ, ᱦᱳᱣᱟᱴᱥᱮᱯ ᱮᱠᱟᱣᱩᱱᱴ ᱥᱤᱢᱯᱚᱞ ᱥᱟᱭ ᱠᱟᱹᱢᱤᱭᱟ᱾ ᱟᱹᱵᱤᱱ ᱡᱩᱫᱤ ᱦᱳᱣᱟᱴᱥᱮᱯ ᱮᱠᱟᱣᱩᱱᱴ, ᱱᱟᱣᱟ ᱦᱳᱣᱟᱴᱥᱮᱯ ᱮᱠᱟᱣᱩᱱᱴ ᱵᱤᱱ ᱡᱷᱤᱡ ᱞᱟᱹᱜᱤᱫᱟ, ᱛᱚ ᱭᱟ ᱛᱚ ᱱᱚᱨᱢᱟᱞ ᱟᱹᱵᱤᱱ ᱵᱷᱤᱰᱤᱭᱳ ᱵᱤᱱ ᱧᱟᱢ ᱫᱟᱲᱮᱭᱟᱜ ᱜᱮᱭᱟ ᱤᱭᱩᱴᱩᱵᱽ ᱨᱮ, ᱡᱟᱦᱟᱸᱭ ᱠᱚ ᱮᱴᱟᱜ ᱦᱚᱲᱟᱜ ᱢᱮᱱᱟᱜ ᱜᱮᱭᱟ ᱵᱷᱤᱰᱤᱭᱳ, ᱚᱸᱰᱮ ᱠᱷᱚᱱ ᱵᱤᱱ ᱪᱮᱫ ᱫᱟᱲᱮᱭᱟᱜᱼᱟ᱾ ᱟᱨ ᱡᱩᱫᱤ ᱤᱧᱟᱹᱜ ᱵᱷᱤᱰᱤᱭᱳ ᱵᱤᱱ ᱠᱷᱚᱡᱚᱜ ᱠᱟᱱᱟ ᱠᱤ ᱦᱳᱣᱟᱴᱥᱮᱯ ᱮᱠᱟᱣᱩᱱᱴ ᱪᱮᱫ ᱞᱮᱠᱟ ᱠᱚ ᱡᱷᱤᱡᱟ, ᱮᱱᱠᱷᱟᱱ ᱚᱱᱟ ᱵᱟᱨᱮᱛᱮ ᱵᱷᱤᱰᱤᱭᱳᱧ ᱵᱮᱱᱟᱣ ᱫᱟᱲᱮᱭᱟᱜᱼᱟ᱾ ᱥᱳ, ᱥᱚᱵᱥᱮ ᱯᱮᱦᱞᱮ ᱠᱚᱥᱪᱮᱱ ᱦᱤᱡᱩᱜ ᱠᱟᱱᱟ ᱠᱤ ᱦᱳᱣᱟᱴᱥᱮᱯ ᱮᱠᱟᱣᱩᱱᱴ ᱪᱮᱫ ᱠᱷᱟᱹᱛᱤᱨ ᱵᱚᱱᱫᱚᱜᱼᱟ? ᱮᱥᱮ ᱱᱚᱨᱢᱟᱞᱤ ᱟᱵᱚ ᱥᱟᱫᱷᱟᱨᱚᱱ ᱵᱚ ᱤᱥᱛᱮᱢᱟᱞᱟ, ᱮᱱᱠᱷᱟᱡ ᱦᱳᱣᱟᱴᱥᱮᱯ ᱮᱠᱟᱣᱩᱱᱴ ᱪᱮᱫᱟᱜ ᱵᱮᱱ ᱜᱚᱫ ᱠᱟᱜ ᱛᱟᱵᱚᱱᱟ? ᱭᱟᱱᱤ ᱠᱤ ᱯᱩᱨᱤ ᱛᱟᱨᱟ ᱟᱵᱚᱱᱟᱜ ᱡᱟᱦᱟᱸ ᱡᱤᱵᱚᱱ ᱵᱷᱚᱨ ᱨᱮᱱᱟᱜ ᱦᱳᱣᱟᱴᱥᱮᱯ ᱮᱠᱟᱣᱩᱱᱴ ᱢᱮᱱᱟᱜᱼᱟ, ᱚᱱᱟ ᱪᱮᱫ ᱠᱷᱟᱹᱛᱤᱨ ᱵᱚᱱᱫᱚᱭᱟ? ᱥᱳ, ᱦᱳᱣᱟᱴᱥᱮᱯ ᱮᱠᱟᱣᱩᱱᱴ ᱵᱮᱱ ᱦᱩᱭ ᱞᱟᱹᱜᱤᱫ, ᱭᱟᱱᱤ ᱠᱤ ᱡᱟᱦᱟᱸᱭ ᱢᱮᱴᱟ ᱠᱳᱢᱯᱟᱱᱤ ᱢᱮᱱᱟᱭᱟ, ᱩᱱᱤ ᱪᱷᱮ ᱠᱟᱨᱚᱱ ᱯᱟᱱᱛᱮᱭᱟᱭ ᱠᱤ ᱡᱩᱫᱤ ᱪᱷᱮ ᱠᱟᱨᱚᱱ ᱡᱩᱫᱤ ᱛᱟᱦᱮᱱᱟ, ᱭᱟ ᱛᱚ ᱪᱷᱮ ᱠᱟᱨᱚᱱ ᱨᱮ ᱢᱤᱫᱴᱤᱡ ᱠᱟᱨᱚᱱ ᱛᱟᱦᱮᱱᱟ, ᱮᱱᱠᱷᱟᱡ ᱚᱱᱟ ᱦᱳᱣᱟᱴᱥᱮᱯ ᱮᱠᱟᱣᱩᱱᱴ ᱮ ᱵᱚᱱᱫᱚᱭᱟ᱾ ᱛᱚ ᱪᱷᱮ ᱠᱟᱨᱚᱱ ᱪᱮᱫ ᱠᱟᱱᱟ, ᱚᱱᱟ ᱵᱟᱨᱮ ᱛᱮ ᱞᱟᱹᱭ ᱟᱵᱚᱱ ᱠᱟᱱᱟ᱾ ᱥᱳ, ᱚᱱᱟ ᱪᱷᱮ ᱠᱟᱨᱚᱱ ᱞᱟᱹᱭ ᱢᱟᱲᱟᱝ ᱢᱤᱫᱴᱤᱡ ᱠᱟᱛᱷᱟᱧ ᱞᱟᱹᱭ ᱟᱯᱮ ᱠᱟᱱᱟ, ᱭᱟᱱᱤ ᱠᱤ ᱡᱟᱦᱟᱸ ᱛᱤᱱᱟᱹᱜ ᱜᱮ ᱱᱤᱛᱚᱜ ᱴᱮᱠᱱᱳᱞᱚᱡᱤ, ᱡᱟᱦᱟᱸ ᱛᱤᱱᱟᱹᱜ ᱴᱮᱠᱱᱳᱞᱚᱡᱤ ᱰᱤᱵᱷᱟᱭᱤᱥ ᱭᱟ ᱛᱚ ᱤᱞᱮᱠᱴᱨᱚᱱᱤᱠ ᱰᱤᱵᱷᱟᱭᱤᱥ ᱭᱟ ᱛᱚ ᱢᱳᱵᱟᱭᱤᱞ ᱰᱤᱵᱷᱟᱭᱤᱥ, ᱡᱟᱦᱟᱸ ᱛᱤᱱᱟᱹᱜ ᱜᱮ ᱢᱮᱥᱤᱱ ᱦᱤᱡᱩᱜ ᱠᱟᱱᱟ, ᱡᱟᱦᱟᱸ ᱛᱤᱱᱟᱹᱜ ᱜᱮ, ᱚᱱᱟᱨᱮ ᱢᱤᱫᱴᱤᱡ ᱡᱤᱱᱤᱥ ᱠᱚᱢᱚᱱ ᱛᱟᱦᱮᱱᱟ, AI system, artificial intelligence system᱾ ᱚᱱᱟ ᱥᱤᱥᱴᱮᱢ ᱡᱚᱛᱚ ᱡᱤᱱᱤᱥ ᱨᱮᱜᱮ ᱛᱟᱦᱮᱱᱟ᱾ ᱪᱷᱳᱴᱟ ᱡᱤᱱᱤᱥ ᱠᱷᱚᱡ ᱥᱮᱬᱟ ᱡᱤᱱᱤᱥ, ᱭᱟᱱᱤ ᱠᱤ ᱟᱵᱚᱱᱟᱜ ᱡᱩᱫᱤ ᱢᱳᱵᱟᱭᱤᱞ ᱢᱮᱱᱟᱜᱼᱟ, ᱢᱳᱵᱟᱭᱤᱞ ᱠᱷᱚᱡ ᱡᱟᱦᱟᱸ ᱥᱮᱬᱟ, ᱛᱤᱱᱟᱹᱜ ᱥᱮᱬᱟ ᱢᱮᱥᱤᱱ ᱭᱟ ᱛᱚ ᱜᱟᱹᱰᱤ ᱦᱩᱭᱩᱜ ᱠᱟᱱᱟ, ᱚᱱᱟ ᱠᱚᱨᱮ ᱡᱚᱛᱚ AI system ᱛᱟᱦᱮᱱᱟ᱾ ᱡᱟᱦᱟᱸ ᱛᱤᱱᱟᱹᱜ ᱱᱤᱛᱚᱜ ᱵᱮᱱᱟᱣ ᱤᱫᱤᱜ ᱠᱟᱱᱟ, AI system ᱛᱟᱦᱮᱱ ᱠᱟᱱ ᱜᱮᱭᱟ᱾ ᱛᱚ ᱱᱚᱣᱟ ᱨᱮᱦᱚᱸ ᱣᱟᱴᱥᱮᱯ ᱡᱟᱦᱟᱸ ᱮᱯ ᱢᱮᱱᱟᱜᱼᱟ, ᱡᱟᱦᱟᱸ ᱣᱟᱴᱥᱮᱯ ᱥᱚᱯᱷᱴᱣᱮᱭᱟᱨ ᱵᱚᱱ ᱞᱟᱹᱭᱟ, ᱚᱱᱟ ᱨᱮᱦᱚᱸ AI system ᱢᱮᱱᱟᱜᱼᱟ᱾ ᱚᱱᱟ AI system ᱩᱱᱟᱹᱜ ᱮᱰᱵᱷᱟᱱᱥ ᱠᱟᱱᱟᱭ ᱠᱤ ᱡᱟᱦᱟᱸ ᱛᱤᱱᱟᱹᱜ ᱡᱩᱫᱤ ᱜᱟᱹᱞᱛᱤ ᱦᱩᱭᱩᱜᱼᱟ ᱥᱮ ᱥᱚᱯᱷᱴᱣᱮᱭᱟᱨ ᱠᱚᱨᱮ, ᱚᱱᱟᱨᱮ ᱤᱱᱯᱷᱚᱨᱢ ᱟᱵᱤᱱᱟᱭ, ᱭᱟᱱᱤ ᱰᱤᱴᱮᱠᱴ ᱜᱚᱫ ᱠᱟᱜᱼᱟᱭ᱾ ᱥᱳ ᱪᱷᱮ ᱠᱟᱨᱚᱱ ᱵᱚᱱ ᱧᱮᱞ ᱞᱮᱜᱮ, ᱚᱱᱟ ᱪᱷᱮ ᱠᱟᱨᱚᱱ ᱪᱮᱫ ᱠᱟᱱᱟ᱾ ᱥᱚᱵᱥᱮ ᱯᱮᱦᱞᱟ ᱱᱚᱢᱵᱚᱨ ᱦᱤᱡᱩᱜ ᱠᱟᱱᱟ dual account on same device, ᱭᱟᱱᱤ ᱠᱤ ᱟᱹᱵᱤᱱᱟᱜ ᱡᱟᱦᱟᱸ ᱢᱤᱫᱴᱤᱡ ᱢᱳᱵᱟᱭᱤᱞ ᱢᱮᱱᱟᱜᱼᱟ, ᱚᱱᱟ ᱢᱳᱵᱟᱭᱤᱞ ᱨᱮ ᱟᱹᱵᱤᱱᱟᱜ ᱵᱟᱨᱭᱟ ᱣᱟᱴᱥᱮᱯ ᱮᱠᱟᱣᱩᱱᱴ ᱢᱮᱱᱟᱜᱼᱟ᱾ ᱱᱚᱣᱟ ᱡᱩᱫᱤ ᱟᱹᱵᱤᱱ ᱴᱷᱮᱱ ᱵᱟᱨᱭᱟ ᱮᱠᱟᱣᱩᱱᱴ ᱢᱮᱱᱟᱜᱼᱟ ᱣᱟᱴᱥᱮᱯ ᱨᱮᱱᱟᱜ ᱟᱹᱵᱤᱱᱟᱜ ᱢᱳᱵᱟᱭᱤᱞ ᱨᱮ, ᱮᱱᱠᱷᱟᱡ ᱪᱟᱱᱥ ᱛᱟᱦᱮᱸ ᱫᱟᱲᱮᱭᱟᱜᱼᱟ ᱠᱤ ᱟᱹᱵᱤᱱᱟᱜ ᱮᱠᱟᱣᱩᱱᱴ ᱵᱚᱱᱫᱚᱜᱼᱟ ᱯᱩᱨᱟᱹ ᱞᱟᱭᱤᱯᱷ ᱵᱷᱟᱨ ᱞᱟᱹᱜᱤᱫ᱾ ᱥᱳ ᱵᱚᱛᱚᱨ ᱟᱞᱚᱯᱮ ᱵᱚᱛᱚᱨᱚᱜᱼᱟ, ᱞᱮᱠᱤᱱ ᱫᱳ ᱠᱟᱨᱚᱱ ᱢᱮᱱᱟᱜᱼᱟ, ᱡᱟᱦᱟᱸᱛᱮ ᱮᱠ ᱠᱟᱨᱚᱱ ᱢᱮᱱᱟᱜᱼᱟ, ᱮᱠ ᱠᱟᱨᱚᱱ ᱛᱮ ᱟᱹᱵᱤᱱᱟᱜ ᱮᱠᱟᱣᱩᱱᱴ ᱵᱚᱱᱫᱚᱜᱼᱟ ᱟᱨ ᱮᱠ ᱠᱟᱨᱚᱱ ᱛᱮ ᱟᱹᱵᱤᱱᱟᱜ ᱮᱠᱟᱣᱩᱱᱴ ᱵᱟᱧᱪᱟᱣ ᱛᱟᱦᱮᱱᱟ᱾ ᱥᱳ ᱥᱚᱵᱥᱮ ᱯᱮᱦᱞᱟ ᱠᱟᱨᱚᱱ ᱦᱤᱡᱩᱜ ᱠᱟᱱᱟ ᱠᱤ ᱡᱩᱫᱤ ᱟᱹᱵᱤᱱ ᱣᱟᱴᱥᱮᱯ ᱮᱠᱟᱣᱩᱱᱴ ᱵᱤᱱ ᱤᱭᱩᱡᱽ ᱮᱜᱼᱟ, ᱭᱟᱱᱤ ᱠᱤ ᱤᱥᱛᱮᱢᱟᱞᱮᱜᱼᱟ ᱵᱤᱱ, ᱵᱟᱨᱭᱟ ᱮᱠᱟᱣᱩᱱᱴ ᱢᱮᱱᱟᱜᱼᱟ, ᱟᱨ ᱚᱱᱟ ᱮᱯ ᱛᱷᱟᱨᱰ ᱯᱟᱨᱴᱤ ᱮᱯ, ᱭᱟᱱᱤ ᱠᱤ ᱡᱮᱥᱮ ᱣᱟᱴᱥᱮᱯ GB ᱛᱟᱦᱮᱱᱟ, GB WhatsApp ᱪᱮᱫ ᱠᱚ ᱞᱟᱹᱭᱟ ᱚᱱᱟ, ᱟᱨ ᱢᱤᱫᱴᱤᱡ ᱛᱟᱦᱮᱱᱟ ᱣᱟᱴᱥᱮᱯ ᱜᱳᱞᱰ, FM WhatsApp, ᱚᱱᱟ ᱨᱮ ᱡᱟᱦᱟᱸ ᱛᱷᱟᱨᱰ ᱯᱟᱨᱴᱤ, ᱭᱟᱱᱤ ᱠᱤ ᱯᱞᱮ ᱥᱴᱳᱨ ᱠᱷᱚᱡ ᱵᱟᱵᱤᱱ ᱤᱱᱥᱴᱚᱞ ᱟᱠᱟᱫ, ᱚᱱᱟ ᱵᱟᱦᱨᱮ ᱣᱮᱵ ᱵᱨᱟᱣᱡᱟᱨ ᱡᱟᱦᱟᱸ ᱠᱷᱚᱡ ᱵᱤᱱ ᱤᱱᱥᱴᱚᱞ ᱟᱠᱟᱫ, ᱚᱱᱟ ᱮᱯ ᱫᱚ ᱚᱱᱠᱟᱱᱟᱜ ᱠᱟᱱᱟ ᱠᱤ ᱟᱹᱵᱤᱱ ᱡᱩᱫᱤ ᱚᱱᱟᱨᱮ ᱢᱤᱫᱴᱤᱡ ᱯᱷᱤᱪᱟᱨ ᱵᱤᱱ ᱧᱟᱢᱟ ᱠᱤ ᱮᱰᱵᱷᱟᱱᱥ ᱯᱷᱤᱪᱟᱨᱥ ᱚᱱᱟ ᱠᱚ ᱛᱟᱦᱮᱱᱟ, ᱟᱨ ᱡᱟᱦᱟᱸ ᱚᱨᱤᱡᱤᱱᱟᱞ ᱣᱟᱴᱥᱮᱯ ᱮᱠᱟᱣᱩᱱᱴ ᱛᱟᱦᱮᱱᱟ, ᱩᱱᱟᱹᱜ ᱯᱷᱤᱪᱟᱨᱥ ᱵᱟᱠᱚ ᱰᱮᱵᱷᱞᱚᱯ ᱟᱠᱟᱫᱼᱟ᱾ ᱞᱮᱠᱤᱱ ᱡᱩᱫᱤ ᱱᱚᱣᱟ ᱮᱯᱞᱤᱠᱮᱥᱚᱱ ᱟᱹᱵᱤᱱ ᱴᱷᱮᱱ ᱛᱟᱦᱮᱱᱟ, ᱮᱱᱠᱷᱟᱡ ᱫᱚ ᱟᱹᱵᱤᱱᱟᱜ ᱮᱠᱟᱣᱩᱱᱴ ᱵᱚᱱᱫᱚ ᱦᱩᱭ ᱫᱟᱲᱮᱭᱟᱜᱼᱟ᱾ ᱟᱨ ᱢᱤᱫᱴᱤᱡ ᱡᱟᱦᱟᱸ ᱯᱚᱭᱮᱱᱴ ᱦᱤᱡᱩᱜ ᱠᱟᱱᱟ, ᱟᱨ ᱢᱤᱫᱴᱤᱡ ᱯᱚᱭᱮᱱᱴ ᱡᱟᱦᱟᱸ ᱨᱮ ᱟᱹᱵᱤᱱᱟᱜ ᱵᱟᱨᱭᱟ ᱮᱠᱟᱣᱩᱱᱴ ᱵᱮᱱᱟᱣ ᱫᱟᱲᱮᱭᱟᱜᱼᱟ ᱵᱤᱱ᱾ ᱢᱤᱫᱴᱤᱡ ᱦᱤᱡᱩᱜ ᱠᱟᱱᱟ ᱚᱨᱤᱡᱤᱱᱟᱞ ᱡᱟᱦᱟᱸ ᱣᱟᱴᱥᱮᱯ ᱮᱠᱟᱣᱩᱱᱴ ᱢᱮᱱᱟᱜᱼᱟ, ᱟᱨ ᱢᱤᱫᱴᱤᱡ ᱚᱨᱤᱡᱤᱱᱟᱞ ᱣᱟᱴᱥᱮᱯ ᱵᱤᱡᱽᱱᱮᱥ ᱡᱟᱦᱟᱸ ᱵᱚᱱ ᱞᱟᱹᱭᱟ, ᱚᱱᱟ ᱟᱹᱵᱤᱱ ᱯᱞᱮ ᱥᱴᱳᱨ ᱨᱮ ᱵᱟᱨᱭᱟ ᱵᱤᱱ ᱧᱟᱢ ᱫᱟᱲᱮᱭᱟᱜᱼᱟ, ᱚᱸᱰᱮ ᱠᱷᱚᱱ ᱵᱤᱱ ᱤᱱᱥᱴᱚᱞ ᱫᱟᱲᱮᱭᱟᱜᱼᱟ᱾ ᱟᱨ ᱥᱤᱢᱯᱚᱞ ᱥᱟ ᱤᱡᱤᱞᱤ ᱥᱮᱯᱷ ᱛᱟᱹᱨᱤᱠᱟ ᱛᱮᱵᱤᱱ ᱤᱥᱛᱮᱢᱟᱞ ᱫᱟᱲᱮᱭᱟᱜᱼᱟ᱾ ᱞᱮᱠᱤᱱ ᱡᱩᱫᱤ ᱟᱹᱵᱤᱱ ᱛᱷᱟᱨᱰ ᱯᱟᱨᱴᱤ ᱮᱯᱞᱤᱠᱮᱥᱚᱱ ᱵᱤᱱ ᱤᱱᱥᱴᱚᱞᱮᱜᱼᱟ, ᱮᱱᱠᱷᱟᱡ ᱩᱱᱤ ᱡᱟᱦᱟᱸᱭ ᱣᱟᱴᱥᱮᱯ ᱠᱳᱢᱯᱟᱱᱤ ᱢᱮᱱᱟᱭᱟ, ᱡᱟᱦᱟᱸ ᱢᱮᱴᱟ ᱠᱳᱢᱯᱟᱱᱤ ᱢᱮᱱᱟᱭᱟ, ᱩᱱᱤ ᱟᱹᱵᱤᱱᱟᱜ ᱥᱚᱯᱷᱴᱣᱮᱭᱟᱨ ᱭᱟᱱᱤ ᱡᱟᱦᱟᱸ ᱟᱹᱵᱤᱱᱟᱜ ᱮᱠᱟᱣᱩᱱᱴ ᱢᱮᱱᱟᱜᱼᱟ, ᱚᱱᱟ ᱮᱠᱟᱣᱩᱱᱴ ᱯᱩᱨᱤ ᱛᱚᱨᱟ ᱵᱚᱱᱫᱚ ᱜᱚᱫ ᱠᱟᱜᱼᱟᱭ, ᱯᱩᱨᱤ ᱛᱚᱨᱟ ᱵᱚᱱᱫᱚ ᱩᱛᱟᱹᱨ ᱜᱚᱫ ᱠᱟᱜᱼᱟᱭ᱾ ᱥᱳ ᱱᱮᱜᱼᱮ ᱱᱤᱭᱟᱹ ᱠᱟᱨᱚᱱ ᱢᱮᱱᱟᱜᱼᱟ ᱡᱟᱦᱟᱸ ᱰᱩᱭᱮᱞ, ᱡᱩᱫᱤ ᱟᱹᱵᱤᱱ ᱴᱷᱮᱱ ᱰᱩᱭᱮᱞ ᱮᱠᱟᱣᱩᱱᱴ ᱢᱮᱱᱟᱜᱼᱟ ᱢᱤᱫᱴᱤᱡ ᱢᱳᱵᱟᱭᱤᱞ ᱨᱮ᱾ ᱥᱮᱠᱮᱱᱰ ᱱᱚᱢᱵᱚᱨ ᱦᱤᱡᱩᱜ ᱠᱟᱱᱟ, don't message if somebody say don't message me. ᱥᱳ ᱱᱚᱣᱟ ᱨᱮᱱᱟᱜ ᱥᱤᱢᱯᱚᱞ ᱥᱟ ᱢᱚᱛᱞᱚᱵ ᱦᱩᱭᱩᱜ ᱠᱟᱱᱟ ᱠᱤ ᱚᱱᱠᱟᱱ ᱦᱚᱲ ᱢᱮᱱᱟᱭᱟ, ᱢᱟᱹᱱᱢᱤ ᱡᱟᱦᱟᱸᱭ ᱜᱮᱵᱤᱱ ᱜᱟᱛᱮᱭᱟ, ᱡᱟᱦᱟᱸᱭ ᱜᱮᱵᱤᱱ ᱢᱮᱱᱟᱭᱟ, ᱩᱱᱤ ᱡᱩᱫᱤ ᱵᱤᱱ ᱢᱮᱥᱮᱡᱽ ᱟᱭ ᱠᱟᱱᱟ, ᱩᱱᱤ ᱵᱟᱨ ᱵᱟᱨ ᱞᱟᱹᱭ ᱟᱞᱚᱵᱤᱱ ᱢᱮᱥᱮᱡᱽ ᱟᱹᱞᱤᱧᱟ᱾ ᱱᱚᱜᱼᱚ ᱱᱟ ᱡᱩᱫᱤ ᱟᱹᱵᱤᱱ ᱵᱟᱨ ᱵᱟᱨ ᱵᱤᱱ ᱢᱮᱥᱮᱡᱟ, ᱮᱱᱠᱷᱟᱡ ᱡᱟᱦᱟᱸᱭ ᱦᱳᱣᱟᱴᱥᱮᱯ ᱠᱳᱢᱯᱟᱱᱤ ᱢᱮᱱᱟᱭᱟ, ᱟᱹᱵᱤᱱᱟᱜ ᱮᱠᱟᱣᱩᱱᱴ ᱮ ᱵᱚᱱᱫᱚ ᱜᱚᱫ ᱠᱟᱜᱼᱟ᱾ ᱪᱮᱫᱟᱜ ᱠᱤ ᱡᱟᱦᱟᱸᱭ AI system ᱢᱮᱱᱟᱭᱟ, ᱡᱟᱦᱟᱸ ᱱᱤᱛᱚᱜ ᱦᱳᱣᱟᱴᱥᱮᱯ ᱮᱠᱟᱣᱩᱱᱴ ᱨᱤᱱᱤᱡ ᱡᱟᱦᱟᱸᱭ AI system ᱢᱮᱱᱟᱭᱟ, ᱩᱱᱤ ᱰᱤᱴᱮᱠᱴ ᱜᱚᱫ ᱠᱟᱜᱼᱟᱭ, ᱭᱟᱱᱤ ᱠᱤ ᱩᱱᱤᱭᱟᱜ ᱡᱟᱦᱟᱸ ᱯᱷᱤᱪᱟᱨᱥ ᱢᱮᱱᱟᱜᱼᱟ ᱠᱤ ᱟᱹᱵᱤᱱᱟᱜ ᱦᱳᱣᱟᱴᱥᱮᱯ ᱮᱠᱟᱣᱩᱱᱴ ᱨᱮ ᱪᱮᱠᱟ ᱠᱤ ᱟᱹᱵᱤᱱ ᱪᱮᱫ ᱜᱟᱹᱞᱛᱤᱭᱮᱫᱼᱟ ᱵᱤᱱ, ᱚᱱᱟ ᱜᱟᱹᱞᱛᱤ ᱪᱮᱠ ᱠᱟᱛᱮᱫ ᱚᱱᱟ ᱮᱠᱟᱣᱩᱱᱴ ᱵᱚᱱᱫᱚ ᱞᱟᱹᱜᱤᱫ ᱤᱱᱯᱷᱚᱨᱢ ᱜᱚᱫ ᱠᱟᱜᱼᱟᱭ᱾ ᱥᱳ ᱟᱹᱵᱤᱱ ᱥᱟᱵᱫᱷᱟᱱ ᱛᱟᱦᱮᱱ ᱵᱤᱱ, ᱚᱱᱠᱟᱱ ᱦᱚᱲ ᱴᱷᱮᱱ ᱟᱞᱚᱵᱤᱱ ᱢᱮᱥᱮᱡᱟ᱾ ᱡᱩᱫᱤ ᱞᱟᱹᱭᱟ don't message ᱢᱤ, ᱭᱟᱱᱤ ᱠᱤ ᱟᱞᱚᱢ ᱢᱮᱥᱮᱡᱽ ᱤᱧᱟ, ᱮᱱᱠᱷᱟᱡ ᱚᱱᱠᱟᱱᱟᱜ ᱢᱮᱥᱮᱡᱽ ᱮᱠᱫᱚᱢ ᱟᱞᱚᱵᱤᱱ ᱢᱮᱥᱮᱡᱟ ᱵᱟᱨ ᱵᱟᱨ᱾ ᱛᱷᱟᱨᱰ ᱱᱟᱢᱵᱟᱨ ᱦᱤᱡᱩᱜ ᱠᱟᱱᱟ auto reply and bulk message. ᱭᱟᱱᱤ ᱠᱤ ᱚᱴᱳ ᱨᱤᱯᱞᱟᱭ, ᱡᱟᱦᱟᱸ ᱡᱮᱥᱮ ᱟᱹᱵᱤᱱ ᱡᱟᱦᱟᱸᱭ ᱜᱮ ᱢᱮᱥᱮᱡᱽ ᱠᱮᱫ ᱵᱤᱱᱟ ᱟᱹᱵᱤᱱ ᱴᱷᱮᱱ ᱦᱳᱣᱟᱴᱥᱮᱯ ᱨᱮ, ᱟᱨ ᱟᱹᱵᱤᱱᱟᱜ ᱢᱮᱥᱮᱡᱽ ᱚᱴᱳᱢᱮᱴᱤᱠ ᱢᱮᱥᱮᱡᱽ ᱮᱱᱟ᱾ ᱟᱨ ᱡᱟᱦᱟᱸ ᱵᱟᱞᱠ ᱢᱮᱥᱮᱡᱽ ᱦᱤᱡᱩᱜ ᱠᱟᱱᱟ, ᱵᱟᱞᱠ ᱢᱮᱥᱮᱡᱽ ᱨᱮᱱᱟᱜ ᱢᱚᱛᱞᱚᱵ ᱦᱩᱭᱩᱜ ᱠᱟᱱᱟ ᱟᱹᱰᱤᱜᱟᱱ ᱢᱮᱥᱮᱡᱽ ᱢᱤᱫ ᱥᱟᱶᱛᱮ ᱢᱤᱫ ᱦᱚᱲ ᱴᱷᱮᱱ ᱵᱤᱱ ᱥᱮᱱᱰ ᱮᱜᱼᱟ᱾ ᱵᱟᱞᱠ ᱢᱮᱥᱮᱡᱽ ᱨᱮᱱᱟᱜ ᱢᱚᱛᱞᱚᱵ ᱦᱩᱭᱩᱜ ᱠᱟᱱᱟ᱾ ᱥᱳ ᱚᱴᱳ ᱨᱤᱯᱞᱟᱭ ᱫᱚ ᱚᱱᱟ ᱯᱷᱤᱪᱟᱨᱥ ᱛᱟᱦᱮᱱᱟ, ᱡᱮᱭᱥᱮ ᱠᱤ ᱟᱹᱵᱤᱱᱟᱜ ᱡᱩᱫᱤ ᱛᱷᱟᱨᱰ ᱯᱟᱨᱴᱤ ᱮᱯᱞᱤᱠᱮᱥᱚᱱ ᱵᱤᱱ ᱤᱱᱥᱴᱚᱞ ᱠᱟᱜᱼᱟ, ᱭᱟᱱᱤ ᱠᱤ ᱡᱮᱭᱥᱮ GB WhatsApp ᱭᱟ GB gold, ᱡᱟᱦᱟᱸ ᱢᱚᱛᱞᱚᱵ ᱣᱮᱵ ᱵᱨᱟᱣᱡᱟᱨ ᱠᱷᱚᱱ ᱡᱟᱦᱟᱸ ᱠᱚ ᱵᱤᱱ ᱤᱱᱥᱴᱚᱞ ᱠᱟᱜᱼᱟ, ᱞᱮᱠᱤᱱ ᱯᱞᱮ ᱥᱴᱳᱨ ᱠᱷᱚᱱ ᱵᱟᱵᱤᱱ ᱤᱱᱥᱴᱚᱞ ᱠᱟᱜᱼᱟ, ᱚᱴᱳ ᱨᱤᱯᱞᱟᱭ ᱨᱮᱱᱟᱜ ᱯᱷᱤᱪᱟᱨᱥ ᱚᱨᱤᱡᱤᱱᱟᱞ ᱦᱳᱣᱟᱴᱥᱮᱯ ᱨᱮᱫᱚ ᱵᱟᱵᱤᱱ ᱧᱟᱢ ᱫᱟᱲᱮᱭᱟᱜᱼᱟ᱾ ᱛᱚ ᱡᱩᱫᱤ ᱚᱱᱠᱟᱱᱟᱜ ᱮᱯ ᱢᱮᱱᱟᱜᱼᱟ ᱡᱟᱦᱟᱸ ᱨᱮ ᱚᱴᱳ ᱨᱤᱯᱞᱟᱭᱚᱜᱼᱟ, ᱮᱱᱠᱷᱟᱡ ᱫᱚ ᱟᱹᱵᱤᱱ ᱥᱟᱵᱫᱷᱟᱱ ᱛᱟᱦᱮᱱ ᱵᱤᱱ, ᱟᱹᱵᱤᱱᱟᱜ ᱭᱟᱱᱤ ᱠᱤ ᱟᱹᱵᱤᱱ ᱮᱠᱟᱣᱩᱱᱴ ᱵᱚᱱᱫᱚ ᱦᱩᱭ ᱫᱟᱲᱮᱭᱟᱜᱼᱟ᱾ ᱥᱳ ᱵᱟᱞᱠ ᱢᱮᱥᱮᱡᱽ ᱫᱚ ᱦᱩᱭᱩᱜ ᱠᱟᱱᱟ ᱠᱤ ᱡᱮᱭᱥᱮ ᱢᱮᱥᱮᱡᱽ ᱦᱤᱡᱩᱜᱼᱟ, KBC ᱠᱷᱚᱡ ᱞᱟᱠᱤ ᱰᱨᱚ ᱵᱤᱱ ᱡᱤᱛᱟᱹᱣ ᱟᱠᱟᱱᱟ, ᱭᱟᱱᱤ ᱠᱤ ᱱᱤᱱᱟᱹᱜ ᱨᱮᱱᱟᱜ ᱤᱱᱟᱢ ᱟᱹᱵᱤᱱ ᱡᱤᱛᱟᱹᱣ ᱟᱠᱟᱱᱟ ᱵᱤᱱ, 2 ᱠᱟᱨᱳᱲ ᱭᱟ ᱡᱟᱦᱟᱸ ᱛᱤᱱᱟᱹᱜ ᱚᱱᱠᱟ ᱜᱮ ᱛᱟᱦᱮᱱᱟ, ᱚᱱᱠᱟᱱᱟᱜ ᱢᱮᱥᱮᱡᱽ ᱦᱤᱡᱩᱜᱼᱟ᱾ ᱟᱨ ᱢᱤᱫᱴᱤᱡ ᱚᱰᱤᱭᱳ ᱛᱟᱦᱮᱱᱟ, ᱡᱮᱥᱮ ᱥᱟᱣᱩᱱᱰ ᱢᱤᱫᱴᱤᱡ ᱦᱚᱲᱮ ᱞᱟᱹᱭ ᱠᱟᱜᱼᱟ, ᱚᱱᱟ ᱵᱤᱱ ᱯᱞᱮ ᱜᱚᱫ ᱠᱟᱜᱼᱟ ᱥᱮ ᱧᱮᱞᱟᱵᱤᱱ, ᱟᱸᱡᱚᱢᱟᱵᱤᱱ᱾ ᱤᱧ ᱴᱷᱮᱱ ᱦᱚᱸ ᱢᱤᱫᱴᱤᱡ ᱢᱮᱥᱮᱡᱽ ᱦᱮᱡ ᱞᱮᱱᱟ ᱚᱱᱠᱟ ᱜᱮ, ᱞᱮᱠᱤᱱ ᱚᱱᱠᱟᱱᱟᱜ ᱢᱮᱥᱮᱡᱽ ᱯᱷᱚᱨᱣᱟᱨᱰ ᱟᱞᱚᱵᱤᱱ ᱯᱷᱚᱨᱣᱟᱨᱰᱟ᱾ ᱡᱮᱥᱮ ᱵᱤᱱ ᱯᱷᱚᱨᱣᱟᱨᱰᱟ ᱥᱮ, AI system detect ᱜᱚᱫ ᱠᱟᱜᱼᱟᱭ, ᱚᱱᱟ ᱴᱷᱤᱠᱟᱹ ᱜᱚᱫ ᱠᱟᱜᱼᱟᱭ ᱠᱤ ᱟᱹᱵᱤᱱ ᱱᱚᱝᱠᱟᱱᱟᱜ ᱢᱮᱥᱮᱡᱽ ᱵᱤᱱ ᱯᱷᱚᱨᱣᱟᱨᱰᱮᱜᱼᱟ᱾ ᱟᱨ ᱭᱟ ᱛᱚ ᱱᱚᱝᱠᱟᱱᱟᱜ ᱵᱤᱱ ᱢᱮᱥᱮᱡᱽ ᱵᱤᱱ ᱧᱟᱢ ᱫᱟᱲᱮᱭᱟᱜᱼᱟ, ᱡᱮᱥᱮ ᱠᱤ ᱦᱩᱭᱱᱟ, 3 ᱢᱟᱹᱦᱱᱟᱹ ᱠᱮ ᱞᱤᱭᱮ ᱯᱷᱨᱤ ᱨᱤᱪᱟᱨᱡᱽ ᱢᱤᱞᱮᱜᱟ, ᱚᱱᱠᱟᱱᱟᱜ ᱢᱮᱥᱮᱡᱽ ᱦᱚᱸ ᱦᱮᱡ ᱫᱟᱲᱮᱭᱟᱜᱼᱟ᱾ ᱟᱨ ᱚᱱᱟᱨᱮ ᱚᱱᱠᱟ ᱛᱟᱦᱮᱱᱟ ᱠᱤ ᱟᱯᱠᱳ ᱥᱟᱛ ᱡᱚᱱᱚ ᱠᱳ ᱢᱮᱥᱮᱡᱽ ᱠᱟᱨᱱᱟ ᱦᱮ, ᱛᱟᱵᱷᱤ ᱡᱟᱠᱮ ᱟᱯᱠᱟ 3 ᱢᱟᱱᱛᱷ ᱠᱟ ᱨᱤᱪᱟᱨᱡᱽ ᱠᱚᱢᱯᱞᱤᱴ ᱦᱳᱜᱟ᱾ ᱛᱚ ᱚᱱᱠᱟᱱᱟᱜ ᱢᱮᱥᱮᱡᱽ ᱦᱮᱡ ᱫᱟᱲᱮᱭᱟᱜᱼᱟ, ᱞᱮᱠᱤᱱ ᱚᱱᱟ ᱠᱚ ᱯᱷᱚᱨᱣᱟᱨᱰ ᱟᱞᱚᱵᱤᱱ ᱯᱷᱚᱨᱣᱟᱨᱰᱟ, ᱪᱮᱫᱟᱜ ᱠᱤ ᱱᱚᱣᱟ AI system ᱮ ᱰᱤᱴᱮᱠᱴ ᱠᱟᱛᱮ ᱟᱹᱵᱤᱱᱟᱜ ᱮᱠᱟᱣᱩᱱᱴ ᱮ ᱵᱚᱱᱫᱚ ᱜᱚᱫ ᱠᱟᱜᱼᱟ᱾ ᱪੌᱛᱷᱟ number, broadcast message. Broadcast message ᱫᱚ ᱥᱤᱢᱯᱚᱞ ᱡᱮᱥᱮ ᱠᱚ ᱦᱩᱭᱱᱟ, ᱡᱮᱥᱮ ᱴᱤᱵᱷᱤ ᱨᱮᱱᱟᱜ ᱦᱩᱭᱱᱟ, ᱴᱤᱵᱷᱤ ᱨᱮᱱᱟᱜ ᱡᱮᱥᱮ ᱴᱤᱵᱷᱤ ᱨᱮᱱᱟᱜ ᱠᱳᱢᱯᱟᱱᱤ ᱛᱟᱦᱮᱱᱟᱭ, ᱭᱟ ᱛᱚ ᱡᱤᱭᱳ ᱠᱳᱢᱯᱟᱱᱤ, ᱭᱟ ᱛᱚ ᱡᱟᱦᱟᱸᱭ ᱯᱷᱞᱤᱯᱠᱟᱨᱴ ᱠᱳᱢᱯᱟᱱᱤ, ᱡᱟᱦᱟᱸᱭ ᱜᱮ ᱚᱱᱠᱟᱱᱟᱜ ᱛᱟᱦᱮᱱᱟᱭ, ᱟᱹᱵᱤᱱᱟᱜ ᱱᱚᱢᱵᱚᱨ ᱨᱮᱡᱤᱥᱴᱟᱨ ᱜᱮᱭᱟ ᱩᱱᱤ ᱠᱳᱢᱯᱟᱱᱤ ᱴᱷᱮᱱ᱾ ᱭᱟᱱᱤ ᱠᱤ ᱯᱷᱞᱤᱯᱠᱟᱨᱴ ᱨᱮ ᱡᱩᱫᱤ ᱵᱤᱱ ᱳᱯᱮᱱᱟ, ᱭᱟ ᱛᱚ ᱡᱩᱫᱤ ᱯᱷᱞᱤᱯᱠᱟᱨᱴ ᱨᱮᱵᱤᱱ ᱤᱭᱟᱹᱭᱟ, ᱡᱟᱦᱟᱱᱟᱜ ᱵᱤᱱ ᱠᱤᱨᱤᱧᱮᱜᱼᱟ, ᱭᱟ ᱛᱚ ᱮᱢᱟᱡᱚᱱ ᱨᱮ, ᱚᱱᱟᱨᱮ ᱟᱹᱵᱤᱱᱟᱜ ᱱᱚᱢᱵᱚᱨ ᱨᱮᱡᱤᱥᱴᱟᱨ ᱛᱟᱦᱮᱱᱟ᱾ ᱟᱨ ᱦᱟᱱᱛᱮ ᱠᱷᱚᱡ ᱱᱚᱝᱠᱟ ᱦᱤᱡᱩᱜᱼᱟ, ᱢᱮᱥᱮᱡᱽ ᱦᱤᱡᱩᱜᱼᱟ, ᱵᱨᱚᱰᱠᱟᱥᱴ, ᱭᱟᱱᱤ ᱠᱤ ᱩᱱᱠᱩ ᱫᱚ ᱵᱨᱚᱰᱠᱟᱥᱴ ᱠᱚ ᱞᱟᱹᱭ ᱟᱠᱚᱣᱟ᱾ ᱩᱱᱠᱩ ᱴᱷᱮᱱ ᱠᱷᱚᱡ ᱢᱮᱥᱮᱡᱽ ᱦᱤᱡᱩᱜᱼᱟ ᱠᱤ ᱟᱯᱠᱳ ᱤᱛᱱᱟ ᱚᱯᱷᱟᱨ ᱦᱮ, ᱮᱥᱮ ᱮᱥᱮ, ᱱᱚᱝᱠᱟ ᱛᱟᱦᱮᱱᱟ᱾ ᱭᱟ ᱛᱚ ᱟᱹᱵᱤᱱᱟᱜ ᱤᱭᱩᱴᱩᱵᱽ ᱮᱠᱟᱣᱩᱱᱴ ᱢᱮᱱᱟᱜᱼᱟ, ᱡᱮᱥᱮ ᱤᱭᱩᱴᱩᱵᱽ ᱮᱠᱟᱣᱩᱱᱴ ᱟᱹᱵᱤᱱ ᱡᱟᱦᱟᱸᱭ ᱢᱤᱫ ᱦᱚᱲ ᱵᱤᱱ ᱥᱮᱱᱰ ᱮᱜᱼᱟ, ᱭᱟᱱᱤ ᱠᱤ ᱡᱮᱥᱮ ᱟᱹᱵᱤᱱ ᱜᱟᱛᱮ ᱢᱮᱱᱟᱭᱟ, ᱩᱱᱤ ᱵᱤᱱ ᱥᱮᱱᱰ ᱮᱜᱼᱟ ᱵᱟᱨ ᱵᱟᱨ, ᱵᱟᱨ ᱵᱟᱨ, ᱚᱱᱠᱟᱱᱟᱜ ᱜᱮ ᱢᱮᱥᱮᱡᱽ ᱵᱤᱱ ᱵᱟᱨ ᱵᱟᱨ ᱢᱮᱥᱮᱡᱽ ᱮᱜᱼᱟ, ᱮᱱᱠᱷᱟᱡ ᱡᱟᱦᱟᱸᱭ ᱦᱚᱲ ᱢᱮᱱᱟᱭᱟ ᱩᱱᱤ ᱟᱹᱲᱤᱥᱮ ᱵᱩᱡᱷᱟᱹᱣᱟ ᱠᱤ ᱵᱟᱨ ᱵᱟᱨ ᱢᱮᱥᱮᱡᱽ ᱟᱹᱧ ᱠᱟᱱᱟᱭ, ᱮᱱᱠᱷᱟᱡ ᱫᱚ ᱟᱹᱵᱤᱱ ᱨᱤᱯᱳᱨᱴ ᱮᱢ ᱫᱟᱲᱮᱭᱟᱜᱼᱟᱭ᱾ ᱨᱤᱯᱳᱨᱴ ᱟᱹᱵᱤᱱᱟᱭ ᱥᱮ, ᱮᱱᱠᱷᱟᱡ ᱟᱹᱵᱤᱱᱟᱜ ᱮᱠᱟᱣᱩᱱᱴ ᱵᱮᱱ ᱩᱛᱟᱹᱨᱚᱜᱼᱟ᱾ ᱭᱟᱱᱤ ᱠᱤ ᱩᱱᱤ ᱴᱷᱮᱱ ᱠᱷᱚᱡ ᱨᱤᱯᱳᱨᱴ ᱦᱤᱡᱩᱜ ᱠᱟᱱᱟ, ᱱᱩᱭ ᱯᱟᱨᱮᱥᱟᱱᱤᱧ ᱠᱟᱱᱟᱭ, ᱭᱟᱱᱤ ᱠᱤ ᱢᱚᱛᱞᱚᱵ ᱡᱟᱦᱟᱸ ᱤᱢᱯᱚᱨᱴᱮᱱᱴ ᱛᱟᱦᱮᱱᱟ, ᱭᱟᱱᱤ ᱤᱢᱯᱚᱨᱴᱮᱱᱴ ᱢᱮᱥᱮᱡᱽ ᱵᱟᱭ ᱮᱢᱟᱹᱧ ᱠᱟᱱᱟ, ᱭᱟᱱᱤ ᱠᱤ ᱢᱮᱥᱮᱧᱡᱟᱨ ᱛᱚ ᱠᱟᱱᱟ ᱣᱟᱴᱥᱮᱯ, ᱞᱮᱠᱤᱱ ᱵᱟᱨ ᱵᱟᱨ ᱯᱟᱨᱮᱥᱟᱱ ᱣᱟᱞᱟ ᱢᱮᱥᱮᱡᱽ ᱫᱚ ᱮᱠᱫᱚᱢ ᱠᱷᱟᱨᱟᱯ ᱧᱚᱜ ᱜᱮᱭᱟ᱾ ᱮᱱᱠᱷᱟᱡ ᱫᱚ ᱚᱱᱟ ᱣᱟᱴᱥᱮᱯ ᱡᱟᱦᱟᱸᱭ ᱢᱮᱴᱟ ᱠᱳᱢᱯᱟᱱᱤ ᱢᱮᱱᱟᱭᱟ, ᱩᱱᱤ ᱵᱚᱱᱫᱚ ᱦᱚᱸ ᱦᱩᱭ ᱫᱟᱲᱮᱭᱟᱜᱼᱟ᱾ ᱡᱩᱫᱤ ᱢᱟᱱ ᱞᱚ ᱟᱹᱵᱤᱱ ᱯᱨᱚᱪᱚᱞᱤᱛ ᱨᱮ ᱢᱮᱱᱟᱜ ᱵᱤᱱᱟ ᱣᱟᱴᱥᱮᱯ ᱮᱠᱟᱣᱩᱱᱴ, ᱡᱮᱥᱮ ᱠᱤ ᱡᱟᱦᱟᱱᱟᱜ ᱴᱤᱵᱷᱤ ᱥᱤᱨᱤᱭᱟᱞ ᱡᱟᱦᱟᱸ ᱠᱚᱨᱮ ᱚᱱᱠᱟ ᱯᱨᱚᱪᱚᱞᱤᱛ ᱨᱮ ᱢᱮᱱᱟᱜᱼᱟ, ᱮᱱᱠᱷᱟᱡ ᱚᱱᱟ ᱫᱷᱮᱭᱟᱱ ᱫᱚᱦᱚ ᱠᱟᱜ ᱵᱤᱱ, ᱵᱟᱨ ᱵᱟᱨ ᱡᱟᱦᱟᱸᱭ ᱢᱤᱫᱴᱤᱡ ᱠᱟᱥᱴᱚᱢᱟᱨ ᱴᱷᱮᱱ ᱢᱮᱥᱮᱡᱽ ᱟᱞᱚᱵᱤᱱ ᱢᱮᱥᱮᱡᱟ᱾ ᱯᱟᱸᱪᱣᱟ ᱱᱚᱢᱵᱚᱨ, ᱰᱮᱴᱟ ᱠᱟᱞᱮᱠᱴᱥ᱾ ᱰᱮᱴᱟ ᱠᱟᱞᱮᱠᱴᱥ ᱫᱚ ᱥᱤᱢᱯᱚᱞ ᱥᱟ, ᱭᱟᱱᱤ ᱠᱤ ᱡᱟᱦᱟᱸ ᱤᱱᱯᱷᱚᱨᱢᱮᱥᱚᱱ ᱠᱟᱞᱮᱠᱥᱚᱱ ᱮᱫᱟᱭ᱾ ᱡᱩᱫᱤ ᱦᱳᱣᱟᱴᱥᱮᱯ ᱨᱮ ᱚᱱᱠᱟᱱ ᱦᱚᱲ ᱡᱟᱦᱟᱸᱭ ᱤᱱᱯᱷᱚᱨᱢᱮᱥᱚᱱ ᱠᱟᱞᱮᱠᱴ ᱮᱫᱟ, ᱡᱮᱭᱥᱮ ᱦᱩᱭᱱᱟ ᱧᱩᱛᱩᱢ, ᱯᱷᱳᱴᱳ, ᱥᱴᱮᱴᱟᱥ, ᱡᱟᱦᱟᱸ ᱛᱤᱱᱟᱹᱜ ᱜᱮ ᱱᱚᱢᱵᱚᱨ ᱰᱤᱴᱮᱞ, ᱡᱟᱦᱟᱸ ᱛᱤᱱᱟᱹᱜ ᱜᱮ ᱰᱮᱴᱟᱭ ᱠᱟᱞᱮᱠᱴᱟ ᱦᱳᱣᱟᱴᱥᱮᱯ ᱮᱠᱟᱣᱩᱱᱴ ᱨᱮ, ᱢᱟᱱᱮ ᱩᱱᱤᱭᱟᱜ ᱦᱳᱣᱟᱴᱥᱮᱯ ᱮᱠᱟᱣᱩᱱᱴ ᱢᱮᱱᱟᱜᱼᱟ, ᱚᱸᱰᱮ ᱠᱷᱚᱡ ᱟᱡ ᱰᱮᱴᱟ ᱠᱟᱞᱮᱠᱴ ᱮᱫᱟᱭ᱾ ᱡᱮᱭᱥᱮ ᱱᱚᱨᱢᱟᱞᱤ ᱠᱚᱞᱮᱡᱽ ᱠᱚᱨᱮ ᱦᱩᱭᱩᱜᱼᱟ ᱠᱤ ᱧᱩᱛᱩᱢ ᱭᱟ ᱛᱚ ᱡᱟᱦᱟᱱᱟᱜ ᱤᱢᱮᱞ ᱮᱰᱨᱮᱥ ᱡᱟᱦᱟᱸ ᱛᱤᱱᱟᱹᱜ ᱜᱮ ᱠᱟᱞᱮᱠᱴᱚᱜᱼᱟ, ᱚᱱᱟ ᱫᱚ ᱱᱚᱨᱢᱟᱞᱤ ᱤᱭᱩᱡᱚᱜᱼᱟ ᱡᱟᱦᱟᱸ ᱚᱯᱷᱤᱥᱤᱭᱟᱞ ᱠᱟᱱᱟ᱾ ᱞᱮᱠᱤᱱ ᱚᱱᱠᱟᱱ ᱦᱚᱲ ᱡᱟᱦᱟᱸᱭ ᱰᱮᱴᱟ, ᱢᱚᱛᱞᱚᱵ ᱩᱱᱟᱹᱜ ᱤᱢᱯᱚᱨᱴᱮᱱᱥ ᱟᱛᱮᱫ ᱫᱚ ᱵᱟᱝᱟ, ᱩᱱᱤ ᱡᱟᱦᱟᱸ ᱰᱮᱴᱟ ᱥᱮᱭᱟᱨ ᱮᱫᱟᱭ ᱮᱴᱟᱜ ᱴᱷᱮᱱ, ᱮᱱᱠᱷᱟᱡ ᱟᱹᱵᱤᱱᱟᱜ ᱮᱠᱟᱣᱩᱱᱴ ᱵᱚᱱᱫᱚ ᱦᱩᱭ ᱫᱟᱲᱮᱭᱟᱜᱼᱟ᱾ ᱪᱮᱫᱟᱜ ᱠᱤ ᱱᱚᱣᱟ ᱡᱤᱱᱤᱥ ᱠᱚ AI system detect ᱜᱚᱫ ᱠᱟᱜᱼᱟᱭ᱾ 6 ᱱᱚᱢᱵᱚᱨ ᱦᱤᱡᱩᱜ ᱠᱟᱱᱟ ᱣᱟᱭᱞᱮᱴᱤᱝ, ᱭᱟᱱᱤ ᱠᱤ ᱦᱤᱝᱥᱟ ᱯᱷᱮᱞᱟᱣ ᱨᱮᱱᱟᱜ ᱢᱮᱥᱮᱡᱽ᱾ ᱡᱮᱭᱥᱮ ᱡᱩᱫᱤ ᱟᱹᱵᱤᱱ ᱦᱤᱝᱥᱟ ᱯᱷᱮᱞᱟᱣ ᱨᱮᱱᱟᱜ ᱡᱩᱫᱤ ᱢᱮᱥᱮᱡᱽ ᱮᱫᱼᱟ, ᱮᱱᱠᱷᱟᱡ ᱫᱚ ᱟᱹᱵᱤᱱᱟᱜ ᱮᱠᱟᱣᱩᱱᱴ ᱵᱚᱱᱫᱚ ᱦᱩᱭ ᱫᱟᱲᱮᱭᱟᱜᱼᱟ᱾ ᱛᱚ ᱚᱱᱠᱟᱱᱟᱜ ᱪᱮᱫ ᱢᱮᱥᱮᱡᱽ ᱦᱩᱭ ᱞᱮᱱᱟ? ᱯᱷᱤᱞᱦᱟᱞ, ᱦᱟᱞ ᱯᱷᱤᱞ ᱨᱮᱱᱟᱜ ᱠᱷᱚᱵᱚᱨ ᱛᱟᱦᱮᱸ ᱞᱮᱱᱟ, 3-4 ᱢᱟᱨᱪ 2023 ᱨᱮᱱᱟᱜ ᱠᱷᱚᱵᱚᱨ ᱛᱟᱦᱮᱸ ᱞᱮᱱᱟ, ᱡᱟᱦᱟᱸ ᱨᱮ ᱫᱟᱝᱜᱟ ᱯᱷᱮᱞᱟᱣ ᱨᱮᱱᱟᱜ ᱠᱷᱚᱵᱚᱨ ᱦᱤᱡᱩᱜ ᱠᱟᱱ ᱛᱟᱦᱮᱸᱫ᱾ ᱛᱟᱢᱤᱞᱱᱟᱰᱩ ᱟᱨ ᱦᱤᱱᱫᱤ ᱣᱟᱨᱠᱟᱨᱥ ᱡᱟᱦᱟᱸ ᱫᱟᱝᱜᱟ ᱯᱷᱮᱞᱟᱣ ᱨᱮᱱᱟᱜ ᱡᱟᱦᱟᱸ ᱠᱚᱴᱴᱚᱨᱯᱚᱱᱛᱷᱤ ᱚᱱᱠᱟᱱᱟᱜ ᱢᱮᱥᱮᱡᱽ ᱡᱟᱦᱟᱸ ᱱᱤᱭᱩᱡᱽ ᱨᱮ ᱯᱩᱨᱟᱹ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱ ᱛᱟᱦᱮᱸᱫ᱾ ᱛᱚ ᱱᱚᱣᱟ ᱫᱚ ᱢᱤᱫᱴᱤᱡ ᱦᱤᱝᱥᱟ ᱫᱟᱝᱜᱟ ᱯᱷᱮᱞᱟᱣ ᱨᱮᱱᱟᱜ ᱢᱤᱫᱴᱤᱡ ᱱᱤᱭᱩᱡᱽ ᱛᱟᱦᱮᱸ ᱞᱮᱱᱟ᱾ ᱛᱚ ᱱᱚᱝᱠᱟᱱᱟᱜ ᱡᱩᱫᱤ ᱢᱮᱥᱮᱡᱽ ᱡᱩᱫᱤ ᱦᱳᱣᱟᱴᱥᱮᱯ ᱨᱮᱵᱤᱱ ᱥᱮᱭᱟᱨᱟ, ᱮᱱᱠᱷᱟᱡ ᱫᱚ ᱟᱹᱵᱤᱱᱟᱜ ᱮᱠᱟᱣᱩᱱᱴ ᱵᱚᱱᱫᱚ ᱦᱩᱭ ᱫᱟᱲᱮᱭᱟᱜᱼᱟ᱾ ᱥᱳ ᱦᱳᱣᱟᱴᱥᱮᱯ ᱨᱮᱱᱟᱜ ᱪᱷᱮ ᱠᱟᱨᱚᱱ ᱛᱟᱦᱮᱸ ᱞᱮᱱᱟ ᱡᱟᱦᱟᱸᱛᱮ ᱟᱹᱵᱤᱱᱟᱜ ᱦᱳᱣᱟᱴᱥᱮᱯ ᱮᱠᱟᱣᱩᱱᱴ ᱵᱚᱱᱫᱚᱜᱼᱟ᱾ ᱥᱳ ᱟᱜᱽᱞᱮ ᱵᱷᱤᱰᱤᱭᱳ ᱨᱮᱵᱚᱱ ᱧᱟᱯᱟᱢᱟ᱾ ᱟᱜᱽᱞᱮ ᱵᱷᱤᱰᱤᱭᱳ ᱨᱮ ᱦᱳᱣᱟᱴᱥᱮᱯ ᱵᱟᱨᱮ ᱛᱮᱜᱮᱧ ᱞᱟᱹᱭᱟ, ᱡᱟᱦᱟᱸ ᱨᱮ ᱟᱹᱵᱤᱱᱟᱜ ᱪᱮᱫ ᱡᱤᱱᱤᱥ ᱡᱟᱦᱟᱸ ᱵᱤᱱ ᱥᱴᱮᱯ ᱵᱤᱱ ᱤᱥᱛᱮᱢᱟᱞᱟ, ᱭᱟᱱᱤ ᱠᱤ ᱪᱮᱫ ᱠᱟᱫᱚᱢ ᱵᱤᱱ ᱤᱥᱛᱮᱢᱟᱞᱟ ᱡᱟᱦᱟᱸᱛᱮ ᱟᱹᱵᱤᱱᱟᱜ ᱦᱳᱣᱟᱴᱥᱮᱯ ᱮᱠᱟᱣᱩᱱᱴ ᱵᱚᱱᱫᱚ ᱜᱮ ᱵᱟᱭ ᱵᱚᱱᱫᱚᱜᱼᱟ, ᱭᱟᱱᱤ ᱠᱤ ᱚᱱᱟ ᱥᱮᱯᱷ ᱥᱴᱮᱯ ᱛᱟᱦᱮᱱᱟ᱾ ᱥᱳ ᱟᱨᱦᱚᱸ ᱢᱤᱫᱴᱤᱡ ᱵᱷᱤᱰᱤᱭᱳ ᱨᱮ ᱧᱟᱯᱟᱢ ᱟᱵᱚᱱ᱾ ᱛᱚ ᱛᱮᱦᱮᱧᱟᱜ ᱵᱷᱤᱰᱤᱭᱳ ᱱᱚᱣᱟ ᱫᱷᱟᱹᱨᱤᱡ ᱜᱮ᱾ ᱡᱚᱦᱟᱨ ᱡᱚᱦᱟᱨ᱾